ᱡᱚᱦᱟᱨ ᱜᱮ ᱜᱟᱛᱮ ᱠᱚ, ᱟᱜᱟᱨ ᱟᱯᱮ ᱦᱚᱸ ᱱᱚᱣᱟ ᱯᱮ ᱜᱟᱹᱞᱛᱤ ᱟᱠᱟᱫ ᱢᱮᱱᱠᱷᱟᱱ ᱢᱟᱭᱭᱟ ᱥᱚᱢᱢᱟᱱ ᱭᱳᱡᱽᱱᱟ ᱨᱮᱱᱟᱜ ᱯᱟᱭᱥᱟ ᱵᱟᱝ ᱦᱤᱡᱩᱜᱼᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱰᱤᱴᱮᱞ ᱛᱮᱵᱚᱱ ᱵᱟᱲᱟᱭ ᱠᱮᱭᱟ, ᱚᱱᱟ ᱚᱠᱟᱴᱟᱜ ᱜᱟᱹᱞᱛᱤ ᱠᱟᱱᱟ, ᱚᱠᱚᱭᱟᱜ ᱯᱟᱭᱥᱟ ᱦᱤᱡᱩᱜᱼᱟ 30 ᱡᱩᱱ ᱛᱟᱠ, ᱚᱠᱚᱭᱟᱜ ᱯᱟᱭᱥᱟ ᱵᱟᱝ ᱦᱤᱡᱩᱜᱼᱟ, ᱚᱠᱟᱴᱟᱜ ᱡᱤᱞᱟ ᱨᱮ ᱯᱟᱭᱥᱟ ᱠᱚ ᱧᱟᱢ ᱪᱩᱠᱟᱹᱣ ᱠᱟᱜᱼᱟ, ᱟᱨ ᱛᱤᱥ ᱦᱟᱹᱵᱤᱡ ᱞᱟᱥᱴ ᱰᱮᱴ ᱠᱟᱱᱟ, ᱟᱨ ᱚᱱᱟ ᱪᱮᱫ ᱰᱮᱴ ᱠᱟᱱᱟ ᱡᱟᱦᱟᱸ ᱛᱤᱱ ᱨᱮ ᱟᱵᱚᱣᱟᱜ ᱮᱠᱟᱣᱩᱱᱴ ᱨᱮ ᱯᱟᱭᱥᱟ ᱦᱤᱡᱩᱜᱼᱟ᱾ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱽᱱᱟ ᱨᱮᱫᱚ ᱱᱤᱛᱚᱜ ᱡᱚᱛᱚ ᱦᱚᱲ 2500 ᱠᱟᱛᱮ ᱮᱠᱟᱣᱩᱱᱴ ᱨᱮ ᱢᱟᱹᱦᱱᱟᱹ ᱢᱟᱹᱦᱱᱟᱹ ᱯᱟᱭᱥᱟ ᱦᱤᱡᱩᱜ ᱠᱟᱱ ᱛᱟᱦᱮᱱᱟ᱾ ᱞᱮᱠᱤᱱ ᱮᱯᱨᱤᱞ ᱠᱷᱚᱱ ᱞᱮ ᱠᱟᱛᱮ ᱢᱟᱭ ᱦᱟᱹᱵᱤᱡ ᱟᱨ ᱱᱤᱛ ᱱᱚᱜᱼᱚᱭ ᱡᱩᱱ ᱦᱚᱸ ᱱᱤᱛᱚᱜ ᱞᱟᱥᱴ ᱠᱟᱱᱟ, ᱞᱮᱠᱤᱱ ᱱᱤᱛ ᱦᱟᱹᱵᱤᱡ ᱛᱮ ᱟᱭᱢᱟ ᱜᱚᱜᱚ ᱛᱟᱠᱚᱣᱟᱜ ᱮᱠᱟᱣᱩᱱᱴ ᱨᱮ ᱯᱟᱭᱥᱟ ᱵᱟᱝ ᱦᱮᱡ ᱟᱠᱟᱱᱟ᱾ ᱨᱟᱢᱜᱚᱲ ᱵᱚᱱ ᱢᱮᱱ ᱫᱟᱲᱮᱭᱟᱜᱼᱟ, ᱡᱟᱢᱥᱮᱫᱽᱯᱩᱨ ᱵᱚᱱ ᱢᱮᱱ ᱫᱟᱲᱮᱭᱟᱜᱼᱟ, ᱟᱨ ᱠᱩᱪ ᱠᱩᱪ ᱡᱤᱞᱟ ᱨᱮᱫᱚ ᱜᱚᱜᱚ ᱛᱟᱠᱚᱣᱟᱜ ᱮᱠᱟᱣᱩᱱᱴ ᱨᱮ ᱯᱟᱭᱥᱟ ᱦᱮᱡ ᱪᱩᱠᱟᱹᱣ ᱠᱟᱱᱟ᱾ ᱚᱱᱟ ᱦᱚᱸ ᱫᱚ ᱠᱤᱥᱛ, 21ᱣᱟᱸ ᱟᱨ ᱡᱟᱦᱟᱸ 22ᱣᱟᱸ ᱠᱤᱥᱛ ᱧᱟᱢ ᱪᱩᱠᱟᱹᱣ ᱠᱟᱜᱼᱟ ᱠᱚ᱾ ᱞᱮᱠᱤᱱ ᱟᱭᱢᱟ ᱜᱟᱱ ᱡᱤᱞᱟ ᱨᱮ ᱱᱤᱛ ᱦᱚᱸ ᱵᱟᱠᱚ ᱧᱟᱢ ᱠᱟᱜᱼᱟ᱾ ᱜᱚᱜᱚ ᱛᱟᱠᱚ ᱟᱹᱰᱤ ᱜᱮ ᱵᱚᱛᱚᱨ ᱠᱚ ᱵᱩᱡᱷᱟᱹᱣ ᱫᱟ ᱠᱤ ᱯᱟᱭᱥᱟ ᱤᱧᱟᱹᱜ ᱮᱠᱟᱣᱩᱱᱴ ᱨᱮ ᱦᱤᱡᱩᱜᱼᱟ ᱥᱮ ᱵᱟᱝ ᱦᱤᱡᱩᱜᱼᱟ, ᱵᱷᱳᱣᱛᱤᱠ ᱥᱚᱛᱭᱟᱯᱚᱱ ᱨᱮ ᱡᱟᱦᱟᱸ ᱞᱮᱠᱟᱱᱟᱜ ᱜᱟᱲᱵᱟᱲᱤ ᱛᱚ ᱵᱟᱝ ᱦᱩᱭᱱᱟ᱾ ᱟᱭᱢᱟ ᱜᱟᱱ ᱡᱤᱞᱟ ᱨᱮᱫᱚ ᱵᱷᱳᱣᱛᱤᱠ ᱥᱚᱛᱭᱟᱯᱚᱱ ᱜᱮ ᱵᱟᱝ ᱦᱩᱭ ᱠᱟᱱᱟ, ᱥᱮ ᱟᱭᱢᱟ ᱞᱮᱠᱟᱱᱟᱜ ᱰᱟᱣᱩᱴ ᱜᱚᱜᱚ ᱛᱟᱠᱚᱣᱟᱜ ᱢᱚᱱ ᱨᱮ ᱢᱮᱱᱟᱜᱼᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱯᱩᱨᱟᱹ ᱵᱚᱱ ᱠᱞᱤᱭᱟᱨ ᱜᱚᱫ ᱠᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱵᱷᱳᱣᱛᱤᱠ ᱥᱚᱛᱭᱟᱯᱚᱱ ᱫᱚ ᱦᱟᱨᱮᱠ ᱦᱚᱲ ᱞᱟᱹᱜᱤᱫ ᱡᱟᱹᱨᱩᱨᱤ ᱛᱟᱦᱮᱸ ᱞᱮᱱᱟ, ᱪᱮᱫᱟᱜ ᱥᱮ ᱠᱩᱪ ᱚᱱᱠᱟᱱᱟᱜ ᱯᱷᱨᱚᱰ ᱪᱤᱡᱽ ᱦᱩᱭ ᱞᱮᱱᱟ, ᱟᱭᱢᱟ ᱜᱟᱱ ᱱᱚᱝᱠᱟᱱᱟᱜ ᱰᱩᱯᱞᱤᱠᱮᱴ ᱯᱷᱚᱨᱢ ᱧᱟᱢ ᱞᱮᱱᱟ, ᱡᱟᱦᱟᱸᱛᱮ ᱵᱷᱳᱣᱛᱤᱠ ᱥᱚᱛᱭᱟᱯᱚᱱ ᱫᱚ ᱡᱟᱹᱨᱩᱨᱤ ᱜᱮ ᱛᱟᱦᱮᱸ ᱞᱮᱱᱟ᱾ ᱟᱨ ᱵᱷᱳᱣᱛᱤᱠ ᱥᱚᱛᱭᱟᱯᱚᱱ ᱨᱮᱱᱟᱜ ᱞᱟᱥᱴ ᱰᱮᱴ ᱡᱟᱦᱟᱸ ᱛᱟᱦᱮᱸ ᱞᱮᱱᱟ, ᱚᱱᱟ ᱫᱚ 21 ᱢᱟᱭ ᱠᱷᱚᱱ ᱞᱮ ᱠᱟᱛᱮ 31 ᱢᱟᱭ ᱦᱟᱹᱵᱤᱡ ᱞᱮᱫᱟ ᱠᱚ᱾ ᱞᱟᱥᱴ ᱰᱮᱴ 21 ᱢᱟᱭ ᱛᱟᱦᱮᱸ ᱞᱮᱱᱟ, ᱯᱷᱤᱨ 31 ᱢᱟᱭ ᱠᱚ ᱵᱟᱲᱦᱟᱣ ᱞᱮᱫᱟ᱾ ᱟᱨ 31 ᱢᱟᱭ ᱛᱟᱠ ᱡᱟᱦᱟᱸᱭ ᱠᱚ ᱵᱷᱳᱣᱛᱤᱠ ᱥᱚᱛᱭᱟᱯᱚᱱ ᱟᱠᱟᱫ, ᱩᱱᱠᱩᱣᱟᱜ ᱢᱟᱭᱭᱟ ᱥᱚᱢᱢᱟᱱ ᱭᱳᱡᱽᱱᱟ ᱨᱮᱱᱟᱜ ᱞᱤᱥᱴ ᱨᱮᱫᱚ ᱧᱩᱛᱩᱢ ᱦᱮᱡ ᱪᱩᱠᱟᱹᱣ ᱠᱟᱱᱟ᱾ ᱜᱟᱛᱮ ᱠᱚ, ᱟᱜᱟᱨ ᱟᱯᱮ ᱥᱚᱪ ᱫᱟᱯᱮ ᱠᱤ ᱟᱞᱮ ᱚᱲᱟᱜ ᱨᱮᱱ ᱡᱟᱦᱟᱸᱭ ᱢᱮᱱᱟᱜ ᱠᱚ ᱩᱱᱠᱩᱣᱟᱜ ᱧᱩᱛᱩᱢ ᱦᱮᱡ ᱠᱟᱱᱟ ᱥᱮ ᱵᱟᱝ ᱦᱮᱡ ᱠᱟᱱᱟ, ᱱᱚᱣᱟ ᱵᱷᱤᱰᱤᱭᱳ ᱨᱮᱜᱮ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱡᱚᱛᱚᱣᱟᱜ ᱡᱟᱱᱠᱟᱨᱤ, ᱵᱤᱪ ᱵᱤᱪ ᱨᱮ ᱚᱠᱟᱴᱟᱜ ᱡᱟᱱᱠᱟᱨᱤ ᱪᱚᱝ ᱤᱧ ᱨᱚᱲ ᱜᱚᱫ, ᱠᱷᱩᱫ ᱤᱧ ᱜᱮ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ, ᱚᱱᱟᱛᱮ ᱟᱯᱮ ᱯᱩᱨᱟᱹ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱛᱚ ᱡᱟᱦᱟᱸ ᱵᱷᱳᱣᱛᱤᱠ ᱥᱚᱛᱭᱟᱯᱚᱱ ᱦᱩᱭ ᱞᱮᱱᱟ, ᱵᱷᱳᱣᱛᱤᱠ ᱥᱚᱛᱭᱟᱯᱚᱱ ᱨᱮ ᱡᱚᱛᱚ ᱦᱚᱲᱟᱜ ᱟᱜᱮ ᱯᱤᱪᱷᱮ ᱟᱜᱮ ᱯᱤᱪᱷᱮ ᱞᱤᱥᱴ ᱵᱮᱱᱟᱣ ᱠᱟᱱᱟ᱾ ᱡᱟᱦᱟᱸᱭ ᱡᱮᱞᱮᱠᱟ ᱵᱚᱱ ᱵᱷᱳᱣᱛᱤᱠ ᱥᱚᱛᱭᱟᱯᱚᱱ ᱠᱟᱜ, ᱚᱱᱟ ᱦᱤᱥᱟᱹᱵ ᱛᱮ ᱞᱤᱥᱴ ᱵᱮᱱᱟᱣ ᱠᱟᱱᱟ᱾ ᱟᱨ ᱚᱱᱟ ᱡᱟᱦᱟᱸ ᱞᱤᱥᱴ ᱢᱮᱱᱟᱜᱼᱟ, ᱚᱱᱟ ᱞᱤᱥᱴ ᱫᱚ ᱱᱤᱛᱚᱜ ᱡᱤᱞᱟ ᱨᱮ ᱥᱚᱛᱭᱟᱯᱚᱱ ᱦᱩᱭᱩᱜ ᱠᱟᱱᱟ᱾ ᱡᱤᱞᱟ ᱨᱮ ᱥᱚᱛᱭᱟᱯᱤᱛ ᱦᱩᱭ ᱠᱟᱛᱮ ᱜᱮ ᱚᱱᱟ ᱫᱚ ᱡᱟᱦᱟᱸ ᱢᱟᱭᱭᱟ ᱥᱚᱢᱢᱟᱱ ᱭᱳᱡᱽᱱᱟ ᱨᱮᱱᱟᱜ ᱯᱷᱟᱱᱰ ᱨᱮ ᱪᱟᱞᱟᱜᱼᱟ, ᱩᱥᱠᱮ ᱵᱟᱫ ᱚᱸᱰᱮ ᱠᱷᱚᱱ ᱯᱟᱭᱥᱟ ᱦᱤᱡᱩᱜᱼᱟ᱾ ᱞᱮᱠᱤᱱ ᱥᱟᱱᱟᱢ ᱠᱷᱚᱱ ᱞᱟᱦᱟ ᱫᱚ ᱡᱟᱦᱟᱸ ᱯᱨᱚᱥᱮᱥ ᱦᱩᱭᱩᱜᱼᱟ, ᱚᱱᱟ ᱫᱚ ᱡᱤᱞᱟ ᱨᱮ ᱦᱩᱭᱩᱜᱼᱟ᱾ ᱡᱤᱞᱟ ᱨᱮ ᱥᱚᱛᱭᱟᱯᱤᱛ ᱠᱟᱛᱮ ᱠᱤ ᱱᱩᱭ ᱱᱚᱝᱠᱟᱱᱤᱡ ᱪᱮᱫ ᱞᱮᱠᱟᱱᱤᱡ ᱦᱚᱲ ᱠᱟᱱᱟᱭ, ᱱᱩᱭ ᱚᱱᱟ ᱨᱮᱱ ᱯᱟᱛᱨ ᱢᱮᱱᱟᱭ ᱥᱮ ᱵᱟᱹᱱᱩᱭᱟ, ᱡᱟᱦᱟᱸ ᱞᱮᱠᱟᱱᱟᱜ ᱜᱟᱹᱞᱛᱤ ᱟᱢᱟᱜ ᱯᱷᱚᱨᱢ ᱯᱩᱨᱟᱹ ᱠᱚ ᱡᱟᱸᱪ ᱛᱟᱢᱟ᱾ ᱟᱨ ᱡᱟᱸᱪ ᱠᱟᱛᱮ ᱵᱟᱫ ᱜᱮ ᱚᱱᱟ ᱯᱷᱚᱨᱢ ᱥᱚᱛᱭᱟᱯᱤᱛ ᱦᱩᱭᱩᱜ ᱛᱟᱢᱟ, ᱵᱷᱮᱨᱤᱯᱷᱟᱭ ᱦᱩᱭᱩᱜ ᱛᱟᱢᱟ, ᱩᱥᱠᱮ ᱵᱟᱫ ᱜᱮ ᱚᱱᱟ ᱯᱷᱚᱨᱢ ᱞᱟᱦᱟ ᱥᱮᱫ ᱵᱟᱲᱦᱟᱜᱼᱟ᱾ ᱟᱨ ᱚᱱᱟ ᱯᱷᱚᱨᱢ ᱞᱟᱦᱟ ᱥᱮᱫ ᱵᱟᱲᱦᱟᱣ ᱮᱱᱟ ᱢᱮᱱᱠᱷᱟᱱ ᱫᱚ ᱯᱚᱭᱥᱟ ᱟᱢᱟᱜ ᱚᱴᱳᱢᱮᱴᱤᱠ ᱦᱤᱡᱩᱜ ᱜᱮᱭᱟ, ᱢᱟᱭᱭᱟ ᱥᱚᱢᱢᱟᱱ ᱭᱳᱡᱚᱱᱟ, ᱡᱟᱦᱟᱸ ᱫᱚ DBT ᱠᱮ ᱢᱟᱫᱷᱭᱚᱢ ᱛᱮ ᱦᱤᱡᱩᱜ ᱠᱟᱱᱟ᱾ ᱟᱨ ᱱᱤᱭᱟᱹ ᱫᱷᱟᱣ ᱫᱚ ᱡᱟᱦᱟᱸ ᱛᱤᱱᱟᱹᱜ ᱡᱤᱞᱟ ᱨᱮᱜᱮ ᱜᱚᱜᱚ ᱛᱟᱠᱚ ᱯᱚᱭᱥᱟ ᱠᱚ ᱧᱟᱢ ᱠᱟᱜᱼᱟ, ᱡᱚᱛᱚ 5000 ᱢᱟᱱᱮ 2 ᱢᱟᱹᱦᱱᱟᱹ ᱨᱮᱱᱟᱜ ᱯᱚᱭᱥᱟ ᱦᱤᱡᱩᱜ ᱠᱟᱱᱟ᱾ ᱦᱟᱞᱟᱸᱠᱤ ᱠᱩᱪ ᱡᱤᱞᱟ ᱨᱮ ᱱᱚᱝᱠᱟ ᱟᱸᱡᱚᱢᱚᱜ ᱠᱟᱱ ᱛᱟᱦᱮᱱᱟ ᱠᱤ 7500 ᱨᱮᱱᱟᱜ ᱯᱚᱭᱥᱟ ᱦᱤᱡᱩᱜᱼᱟ, ᱢᱚᱛᱞᱚᱵ 3 ᱢᱟᱹᱦᱱᱟᱹ ᱨᱮᱱᱟᱜ ᱢᱤᱫ ᱫᱷᱟᱣ ᱨᱮ ᱦᱤᱡᱩᱜᱼᱟ, ᱞᱮᱠᱤᱱ ᱱᱚᱝᱠᱟ ᱫᱚ ᱱᱤᱛ ᱦᱟᱹᱵᱤᱡ ᱛᱮ ᱟᱹᱣᱨᱤ ᱯᱟᱛᱟ ᱪᱟᱞᱟᱜᱼᱟ᱾ ᱡᱚᱛᱚ ᱜᱚᱜᱚ ᱛᱟᱠᱚ ᱠᱚᱢᱮᱱᱴ ᱨᱮ ᱱᱚᱣᱟ ᱜᱮᱠᱚ ᱞᱟᱹᱭ ᱟᱵᱚᱱ ᱠᱟᱱᱟ ᱠᱤ 2 ᱢᱟᱹᱦᱱᱟᱹ ᱨᱮ ᱦᱮᱡ ᱮᱱ ᱛᱤᱧᱟᱹ ᱵᱟᱹᱵᱩ, ᱡᱟᱦᱟᱸ ᱫᱚ ᱢᱟᱭ ᱟᱨ ᱱᱚᱣᱟ ᱡᱟᱦᱟᱸ ᱮᱯᱨᱤᱞ ᱟᱨ ᱢᱟᱭ ᱨᱮᱱᱟᱜ ᱡᱟᱦᱟᱸ ᱯᱚᱭᱥᱟ ᱛᱟᱦᱮᱸ ᱞᱮᱱᱟ, ᱚᱱᱟ ᱨᱮᱱᱟᱜ ᱯᱚᱭᱥᱟ ᱠᱟᱱᱟ᱾ ᱛᱚ ᱱᱚᱣᱟ ᱛᱮ ᱟᱹᱰᱤ ᱨᱟᱹᱥᱠᱟᱹ ᱠᱚ ᱵᱩᱡᱷᱟᱹᱣ ᱮᱫᱟ, ᱞᱮᱠᱤᱱ ᱡᱟᱦᱟᱸᱭ ᱵᱟᱝ ᱦᱮᱡ ᱟᱠᱟᱫ ᱠᱚᱣᱟ, ᱡᱟᱦᱟᱸᱭ ᱮᱠᱟᱣᱩᱱᱴ ᱨᱮ ᱱᱤᱛ ᱦᱟᱹᱵᱤᱡ ᱛᱮ ᱯᱚᱭᱥᱟ ᱵᱟᱹᱱᱩᱜᱼᱟ, ᱩᱱᱠᱩ ᱟᱹᱰᱤ ᱥᱟᱥᱯᱮᱱᱥ ᱨᱮ ᱢᱮᱱᱟᱜ ᱠᱚᱣᱟ, ᱟᱹᱰᱤ ᱫᱩᱠ ᱠᱚ ᱵᱩᱡᱷᱟᱹᱣ ᱮᱫᱟ ᱠᱤ ᱤᱧᱟᱹᱜ ᱯᱚᱭᱥᱟ ᱦᱤᱡᱩᱜᱼᱟ ᱥᱮ ᱵᱟᱝ ᱦᱤᱡᱩᱜᱼᱟ᱾ ᱡᱟᱦᱟᱸ ᱞᱮᱠᱟᱱᱟᱜ ᱯᱷᱚᱨᱢ ᱨᱮ ᱜᱟᱹᱞᱛᱤ ᱛᱚ ᱵᱟᱝ ᱦᱩᱭ ᱠᱟᱱᱟ, ᱞᱮᱠᱤᱱ ᱪᱮᱫ ᱦᱚᱸ ᱟᱯᱮ ᱥᱮᱫ ᱠᱷᱚᱱ ᱫᱚ ᱜᱟᱹᱞᱛᱤ ᱵᱟᱝ ᱦᱩᱭ ᱠᱟᱱᱟ᱾ ᱪᱮᱫᱟᱜ ᱥᱮ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱱᱟ, ᱡᱚᱛᱚ ᱟᱵᱚ ᱫᱚ ᱚᱱᱠᱟᱱ ᱡᱟᱫᱟᱛᱟᱨ ᱢᱚᱦᱤᱞᱟ ᱢᱮᱱᱟᱜ ᱯᱮᱭᱟ, ᱜᱚᱜᱚ ᱛᱟᱠᱚ ᱢᱮᱱᱟᱜ ᱯᱮᱭᱟ, ᱡᱟᱦᱟᱸ ᱫᱚ ᱢᱟᱭᱭᱟ ᱥᱚᱢᱢᱟᱱ ᱭᱳᱡᱚᱱᱟ ᱨᱮᱱ ᱯᱟᱛᱨ ᱠᱟᱱᱟ ᱯᱮ, ᱞᱟᱵᱷᱩᱠ ᱨᱮᱱ ᱯᱟᱛᱨ ᱠᱟᱱᱟ ᱯᱮ, ᱟᱨ ᱡᱚᱛᱚ ᱦᱚᱲ ᱯᱮ ᱧᱟᱢᱟ᱾ ᱴᱮᱱᱥᱚᱱ ᱨᱮᱱᱟᱜ ᱠᱳᱭ ᱵᱟᱛ ᱵᱟᱹᱱᱩᱜᱼᱟ, ᱡᱚᱛᱚ ᱦᱚᱲ ᱯᱚᱭᱥᱟ ᱟᱯᱮᱭᱟᱜ ᱮᱠᱟᱣᱩᱱᱴ ᱨᱮ ᱦᱤᱡᱩᱜ ᱜᱮᱭᱟ᱾ ᱞᱮᱠᱤᱱ ᱱᱚᱣᱟ ᱟᱞᱚᱯᱮ ᱜᱟᱹᱞᱛᱤ ᱠᱟᱜᱼᱟ, ᱢᱮᱱᱠᱷᱟᱱ ᱛᱟᱵ ᱡᱮᱭᱥᱮ ᱠᱤ ᱡᱚᱛᱚ ᱪᱤᱡᱽ ᱯᱷᱚᱨᱢ ᱨᱮ ᱡᱟᱦᱟᱸ ᱡᱟᱦᱟᱸ ᱠᱚ ᱠᱷᱚᱡᱚᱜ ᱠᱟᱱ ᱛᱟᱦᱮᱱᱟ, ᱡᱚᱛᱚ ᱪᱤᱡᱽ ᱯᱮ ᱡᱚᱢᱟᱣ ᱠᱟᱜᱼᱟ, ᱡᱟᱦᱟᱸ ᱰᱚᱠᱩᱢᱮᱱᱴᱥ ᱠᱚ ᱠᱷᱚᱡᱚᱜ ᱠᱟᱱ ᱛᱟᱦᱮᱱᱟ, ᱰᱚᱠᱩᱢᱮᱱᱴᱥ ᱯᱮ ᱮᱢ ᱠᱟᱣᱟᱫ ᱠᱚᱣᱟ, ᱟᱨ ᱰᱚᱠᱩᱢᱮᱱᱴᱥ ᱨᱮ ᱡᱟᱦᱟᱸ ᱞᱮᱠᱟᱱᱟᱜ ᱜᱟᱹᱞᱛᱤ ᱵᱟᱹᱱᱩᱜᱼᱟ, ᱵᱮᱝᱠ ᱮᱠᱟᱣᱩᱱᱴ ᱨᱮ ᱡᱟᱦᱟᱸ ᱞᱮᱠᱟᱱᱟᱜ ᱜᱟᱹᱞᱛᱤ ᱵᱟᱹᱱᱩᱜᱼᱟ, ᱵᱮᱝᱠ ᱟᱨ ᱟᱫᱷᱟᱨ ᱞᱤᱝᱠ ᱢᱮᱱᱟᱜᱼᱟ, ᱛᱟᱵ ᱜᱮ ᱟᱯᱮᱭᱟᱜ ᱡᱟᱦᱟᱸ ᱯᱚᱭᱥᱟ ᱢᱮᱱᱟᱜᱼᱟ, ᱚᱱᱟ ᱫᱚ ᱵᱮᱝᱠ ᱮᱠᱟᱣᱩᱱᱴ ᱨᱮ ᱦᱤᱡᱩᱜᱼᱟ ᱵᱤᱱᱟ ᱠᱤᱥᱤ ᱜᱟᱲᱵᱟᱲᱤ ᱛᱮ᱾ ᱪᱮᱫᱟᱜ ᱥᱮ ᱞᱟᱦᱟ ᱦᱤᱡᱩᱜ ᱠᱟᱱ ᱛᱟᱦᱮᱱᱟ, ᱞᱮᱠᱤᱱ ᱵᱷᱳᱣᱛᱤᱠ ᱥᱚᱛᱭᱟᱯᱚᱱ ᱠᱮ ᱵᱟᱫ ᱫᱚ ᱛᱷᱚᱲᱟ ᱵᱚᱦᱩᱛ ᱪᱮᱧᱡᱮᱥ ᱦᱩᱭᱩᱜᱼᱟ, ᱟᱨ ᱱᱚᱣᱟ ᱪᱮᱧᱡᱮᱥ ᱠᱮ ᱵᱟᱫ ᱟᱯᱮᱭᱟᱜ ᱯᱚᱭᱥᱟ ᱡᱚᱛᱚ ᱜᱚᱜᱚ ᱛᱟᱠᱚ ᱦᱤᱡᱩᱜ ᱜᱮᱭᱟ ᱯᱚᱭᱥᱟ, ᱟᱞᱚᱯᱮ ᱪᱤᱱᱛᱟᱹᱭ ᱛᱟᱵᱚᱱᱟ᱾ ᱞᱮᱠᱤᱱ ᱟᱜᱟᱨ ᱡᱟᱦᱟᱸᱭ ᱚᱱᱠᱟᱱᱤᱡ ᱢᱚᱦᱤᱞᱟ ᱢᱮᱱᱟᱜ ᱠᱚᱣᱟ, ᱡᱟᱦᱟᱸ ᱫᱚ ᱢᱟᱭᱭᱟ ᱥᱚᱢᱢᱟᱱ ᱭᱳᱡᱚᱱᱟ ᱨᱮᱱ ᱯᱟᱛᱨ ᱵᱟᱝ ᱠᱟᱱᱟ ᱠᱚ, ᱡᱟᱦᱟᱸᱭ ᱴᱷᱮᱱ ᱯᱷᱳᱨ ᱦᱩᱭᱞᱟᱨ ᱢᱮᱱᱟᱜᱼᱟ, ᱡᱟᱦᱟᱸᱭ ᱟᱭᱠᱟᱨ ᱫᱟᱛᱟ ᱠᱟᱱᱟ ᱠᱚ, ᱡᱟᱦᱟᱸᱭ ᱢᱚᱛᱞᱚᱵ ᱤᱱᱠᱟᱢ ᱴᱮᱠᱥ ᱠᱚ ᱡᱚᱢᱟᱭᱮᱫᱟ, ᱛᱚ ᱱᱚᱝᱠᱟᱱᱤᱡ ᱜᱚᱜᱚ ᱛᱟᱠᱚ ᱫᱚ ᱟᱞᱚᱯᱮ ᱩᱢᱤᱫ ᱛᱟᱵᱚᱱᱟ ᱠᱤ ᱟᱯᱮᱭᱟᱜ ᱮᱠᱟᱣᱩᱱᱴ ᱨᱮ ᱫᱩᱵᱟᱨᱟ ᱯᱚᱭᱥᱟ ᱦᱤᱡᱩᱜᱼᱟ᱾ ᱡᱮ ᱦᱮᱡ ᱮᱱᱟ ᱥᱮ ᱦᱮᱡ ᱮᱱᱟ, ᱟᱨ ᱜᱟᱞᱟᱛ ᱯᱮ ᱧᱟᱢ ᱠᱮᱫᱟ, ᱢᱮᱱᱠᱷᱟᱱ ᱜᱟᱞᱟᱛ ᱠᱚ ᱧᱟᱢ ᱠᱮᱫ ᱯᱮᱭᱟ, ᱢᱮᱱᱠᱷᱟᱱ ᱡᱟᱦᱟᱸ ᱛᱤᱱᱟᱹᱜ ᱯᱚᱭᱥᱟ ᱯᱮ ᱦᱟᱛᱟᱣ ᱠᱟᱜᱼᱟ, ᱡᱚᱛᱚ ᱠᱮ ᱡᱚᱛᱚ ᱯᱚᱭᱥᱟ ᱟᱨᱦᱚᱸ ᱣᱟᱯᱟᱥ ᱠᱚ ᱠᱚᱭ ᱨᱩᱣᱟᱹᱲ ᱯᱮᱭᱟ᱾ ᱚᱱᱟᱛᱮ ᱱᱚᱝᱠᱟ ᱜᱟᱞᱟᱛ ᱛᱟᱹᱨᱤᱠᱟ ᱛᱮ ᱯᱷᱚᱨᱢ ᱟᱞᱚᱯᱮ ᱯᱮᱨᱮᱡᱟ, ᱡᱷᱟᱲᱠᱷᱚᱸᱰ ᱨᱮᱱᱟᱜ ᱡᱟᱦᱟᱸ ᱛᱤᱱᱟᱹᱜ ᱭᱳᱡᱽᱱᱟ ᱜᱮ ᱢᱮᱱᱟᱜᱼᱟ, ᱚᱱᱟ ᱨᱮᱱᱟᱜ ᱞᱟᱵᱷ ᱟᱞᱚᱯᱮ ᱩᱴᱷᱟᱹᱣᱟ᱾ ᱟᱨ ᱵᱟᱝᱠᱷᱟᱱ ᱡᱷᱟᱲᱠᱷᱚᱸᱰ ᱥᱚᱨᱠᱟᱨ ᱥᱮ ᱠᱳᱭ ᱵᱷᱤ ᱥᱚᱨᱠᱟᱨ ᱟᱯᱮ ᱚᱱᱟ ᱯᱚᱭᱥᱟ ᱣᱟᱯᱟᱥ ᱡᱚᱛᱚ ᱪᱤᱡᱽ ᱦᱤᱥᱟᱹᱵ ᱠᱟᱛᱮ ᱵᱮᱭᱟᱡᱽ ᱠᱮ ᱥᱟᱛᱷ ᱮ ᱠᱚᱭ ᱨᱩᱣᱟᱹᱲ ᱯᱮᱭᱟ᱾ ᱛᱚ ᱚᱱᱟᱛᱮ ᱟᱹᱰᱤ ᱫᱤᱠᱠᱟᱛ ᱨᱮᱱᱟᱜ ᱠᱟᱛᱷᱟ ᱠᱟᱱᱟ, ᱱᱚᱰᱮ ᱚᱱᱠᱟᱱᱟᱜ ᱯᱷᱚᱨᱢ ᱫᱚ ᱟᱞᱚᱯᱮ ᱯᱮᱨᱮᱡ ᱛᱟᱵᱚᱱᱟ᱾ ᱞᱮᱠᱤᱱ ᱡᱟᱦᱟᱸᱭ ᱯᱟᱛᱨ ᱢᱮᱱᱟᱜ ᱯᱮᱭᱟ, ᱡᱟᱦᱟᱸᱭ ᱨᱮᱸᱜᱮᱡ ᱦᱚᱲ ᱠᱟᱱᱟ ᱵᱚᱱ, ᱡᱟᱦᱟᱸᱭ ᱴᱷᱮᱡ ᱯᱚᱭᱥᱟ ᱵᱟᱹᱱᱩᱜᱼᱟ, ᱡᱟᱦᱟᱸᱭ ᱠᱳᱭ ᱥᱟᱦᱟᱨᱟ ᱵᱟᱵᱚᱱ ᱧᱟᱢ ᱮᱫᱟ, ᱮᱴᱟᱜ ᱥᱚᱨᱠᱟᱨᱟᱜ ᱠᱳᱭ ᱭᱳᱡᱽᱱᱟ ᱨᱮᱱᱟᱜ ᱞᱟᱵᱷ ᱵᱟᱵᱚᱱ ᱩᱴᱷᱟᱹᱣ ᱮᱫᱟ, ᱛᱚ ᱢᱟᱹᱭᱭᱟ ᱥᱚᱢᱢᱟᱱ ᱭᱳᱡᱽᱱᱟ ᱢᱤᱫᱴᱮᱡ ᱚᱱᱠᱟᱱᱟᱜ ᱭᱳᱡᱽᱱᱟ ᱡᱟᱦᱟᱸ ᱫᱚ ᱟᱵᱚᱣᱟᱜ ᱥᱟᱦᱟᱨᱟᱭ ᱵᱮᱱᱟᱜᱼᱟ᱾ ᱟᱨ ᱱᱚᱣᱟ ᱯᱷᱚᱨᱢ ᱡᱟᱹᱨᱩᱲ ᱯᱮ ᱯᱮᱨᱮᱡᱟ᱾ ᱡᱟᱦᱟᱸᱭ ᱡᱟᱦᱟᱸᱭ ᱯᱮ ᱪᱷᱩᱴᱟᱹᱣ ᱠᱟᱱᱟ, ᱩᱱᱠᱩ ᱞᱟᱹᱜᱤᱫ ᱛᱮ ᱱᱚᱣᱟ ᱡᱟᱦᱟᱸ ᱯᱳᱨᱴᱟᱞ ᱢᱮᱱᱟᱜᱼᱟ ᱢᱟᱹᱭᱭᱟ ᱥᱚᱢᱢᱟᱱ ᱭᱳᱡᱽᱱᱟ ᱨᱮᱱᱟᱜ, ᱡᱷᱟᱲᱠᱷᱚᱸᱰ ᱥᱚᱨᱠᱟᱨ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱟᱨᱦᱚᱸ ᱱᱚᱣᱟ ᱯᱳᱨᱴᱟᱞ ᱮ ᱡᱷᱤᱡᱟ ᱟᱨ ᱟᱯᱮ ᱯᱷᱚᱨᱢ ᱟᱨᱦᱚᱸ ᱯᱮᱨᱮᱡ ᱯᱮ, ᱟᱨᱦᱚᱸ ᱟᱯᱮ ᱦᱚᱸ ᱢᱟᱹᱦᱱᱟᱹ ᱢᱟᱹᱦᱱᱟᱹ 2500 ᱴᱟᱠᱟ ᱯᱮ ᱧᱟᱢᱟ᱾ ᱞᱮᱠᱤᱱ ᱚᱠᱚᱭ ᱦᱚᱸ ᱵᱟᱠᱚ ᱪᱷᱩᱴᱟᱹᱜ ᱪᱷᱮ᱾ ᱡᱟᱦᱟᱸ ᱛᱤᱱᱟᱹᱜ ᱜᱮ ᱢᱮᱱᱟᱜ ᱠᱚ ᱜᱚᱜᱚ ᱛᱟᱠᱚ, ᱫᱤᱫᱤ ᱛᱟᱠᱚ, ᱚᱠᱚᱭ ᱜᱮ ᱟᱞᱚᱯᱮ ᱪᱷᱩᱴᱟᱹᱜ ᱛᱟᱵᱚᱱᱟ᱾ ᱞᱮᱠᱤᱱ ᱢᱤᱫᱴᱮᱡ ᱦᱚᱸ ᱚᱱᱠᱟᱱᱤᱡ ᱦᱚᱲ ᱯᱚᱭᱥᱟ ᱵᱟᱠᱚ ᱦᱟᱛᱟᱣ ᱢᱟ, ᱡᱟᱦᱟᱸ ᱫᱚ ᱚᱞᱨᱮᱰᱤ ᱩᱱᱠᱩ ᱥᱚᱨᱠᱟᱨᱟᱜ ᱭᱳᱡᱽᱱᱟ ᱨᱮᱱᱟᱜ ᱞᱟᱵᱷ ᱠᱚ ᱩᱴᱷᱟᱹᱣ ᱮᱫᱟ, ᱩᱱᱠᱩᱣᱟᱜ ᱚᱲᱟᱜ ᱨᱮ ᱱᱚᱠᱨᱤ ᱢᱮᱱᱟᱜᱼᱟ, ᱪᱟᱨ ᱪᱟᱠᱟ ᱢᱮᱱᱟᱜ ᱛᱟᱠᱚᱣᱟ, ᱴᱨᱟᱠᱴᱟᱨ ᱢᱮᱱᱟᱜ ᱛᱟᱠᱚᱣᱟ, ᱛᱚ ᱩᱱᱠᱩ ᱫᱚ ᱢᱟᱹᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱵᱟᱝ ᱧᱟᱢ ᱪᱟᱹᱦᱤ᱾ ᱱᱚᱣᱟ ᱡᱷᱟᱲᱠᱷᱚᱸᱰ ᱥᱚᱨᱠᱟᱨᱟᱜ ᱡᱟᱦᱟᱸ ᱢᱟᱹᱭᱭᱟ ᱥᱚᱢᱢᱟᱱ ᱭᱳᱡᱽᱱᱟ ᱨᱮᱱᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱱᱚᱣᱟ ᱜᱟᱭᱤᱰᱞᱟᱭᱤᱱ ᱮ ᱢᱮᱱᱫᱟ, ᱱᱚᱣᱟ ᱠᱮ ᱚᱱᱩᱥᱟᱨ ᱫᱚ ᱩᱱᱠᱩ ᱵᱟᱝ ᱧᱟᱢ ᱪᱟᱹᱦᱤ᱾ ᱛᱚ ᱚᱱᱟᱛᱮ ᱟᱞᱚᱯᱮ ᱪᱤᱱᱛᱟᱹᱭ ᱛᱟᱵᱚᱱᱟ᱾ ᱡᱟᱦᱟᱸ ᱛᱤᱦᱤᱧ 24 ᱛᱟᱹᱨᱤᱠᱷ ᱠᱟᱱᱟ ᱟᱨ 30 ᱛᱟᱹᱨᱤᱠᱷ ᱠᱮ ᱟᱱᱫᱟᱨ ᱨᱮ ᱡᱮ ᱟᱵᱚᱣᱟᱜ ᱡᱷᱟᱲᱠᱷᱚᱸᱰ ᱨᱮᱱᱟᱜ ᱡᱟᱦᱟᱸ ᱦᱟᱡᱟᱨᱤᱵᱟᱜᱽ ᱡᱤᱞᱟ ᱦᱩᱭᱱᱟ, ᱫᱷᱟᱱᱵᱟᱫᱽ ᱡᱤᱞᱟ ᱦᱩᱭᱱᱟ, ᱵᱳᱠᱟᱨᱳ ᱡᱤᱞᱟ ᱦᱩᱭᱱᱟ, ᱩᱥᱠᱮ ᱵᱟᱫ ᱜᱳᱰᱰᱟ ᱡᱤᱞᱟ ᱦᱩᱭᱱᱟ, ᱜᱤᱨᱤᱰᱤ ᱡᱤᱞᱟ ᱦᱩᱭᱱᱟ, ᱱᱚᱣᱟ ᱠᱚ ᱡᱤᱞᱟ ᱨᱮ ᱯᱚᱭᱥᱟ ᱦᱤᱡᱩᱜᱼᱟ᱾ ᱟᱨ ᱚᱱᱟ ᱦᱚᱸ ᱦᱤᱡᱩᱜᱼᱟ 24 ᱠᱷᱚᱱ 30 ᱠᱮ ᱵᱤᱪ ᱨᱮ ᱱᱚᱣᱟ ᱡᱤᱞᱟ ᱨᱮ ᱯᱚᱭᱥᱟ ᱦᱤᱡᱩᱜᱼᱟ᱾ ᱟᱨ ᱟᱹᱰᱤ ᱡᱚᱵᱚᱨᱡᱚᱥᱛ ᱛᱟᱹᱨᱤᱠᱮ ᱛᱮ ᱡᱚᱛᱚ ᱜᱚᱜᱚ ᱛᱟᱠᱚᱣᱟᱜ ᱮᱠᱟᱣᱩᱱᱴ ᱨᱮ ᱯᱚᱭᱥᱟ ᱦᱤᱡᱩᱜᱼᱟ, ᱚᱱᱟᱛᱮ ᱪᱤᱱᱛᱟᱹ ᱨᱮᱱᱟᱜ ᱠᱳᱭ ᱵᱟᱛ ᱵᱟᱹᱱᱩᱜᱼᱟ᱾ ᱡᱚᱛᱚ ᱦᱚᱲᱟᱜ ᱯᱚᱭᱥᱟ ᱮᱠᱟᱣᱩᱱᱴ ᱨᱮ ᱦᱤᱡᱩᱜᱼᱟ ᱰᱤᱵᱤᱴᱤ ᱠᱮ ᱢᱟᱫᱷᱭᱚᱢ ᱛᱮ, ᱟᱨ 2-2 ᱢᱟᱹᱦᱱᱟᱹ ᱨᱮᱱᱟᱜ ᱯᱚᱭᱥᱟ ᱯᱮ ᱧᱟᱢᱟ᱾ ᱢᱮᱱ ᱫᱟᱲᱮᱭᱟᱜᱼᱟ ᱵᱚᱱ ᱡᱚᱛᱚ ᱦᱚᱲᱟᱜ ᱮᱠᱟᱣᱩᱱᱴ ᱨᱮ 5000 ᱠᱟᱛᱮ ᱯᱚᱭᱥᱟ ᱦᱤᱡᱩᱜ ᱛᱟᱵᱚᱱᱟ᱾ ᱟᱨ ᱱᱤᱛᱚᱜ ᱡᱟᱦᱟᱸ ᱡᱤᱞᱟ ᱨᱮ ᱦᱮᱡ ᱪᱩᱠᱟᱹᱣ ᱠᱟᱱᱟ, ᱚᱱᱟ ᱡᱤᱞᱟ ᱨᱮ ᱟᱜᱟᱨ ᱟᱯᱮ ᱦᱚᱸ ᱯᱚᱭᱥᱟ ᱦᱮᱡ ᱪᱩᱠᱟᱹᱣ ᱠᱟᱱᱟ, ᱛᱚ ᱠᱚᱢᱮᱱᱴ ᱨᱮ ᱞᱟᱹᱭ ᱛᱟᱵᱚᱱ ᱯᱮ ᱠᱤ ᱛᱤᱱᱟᱹᱜ ᱢᱟᱹᱦᱱᱟᱹ ᱨᱮᱱᱟᱜ ᱯᱚᱭᱥᱟ ᱦᱮᱡ ᱠᱟᱱᱟ᱾ ᱪᱮᱫᱟᱜ ᱥᱮ ᱠᱚᱢᱮᱱᱴ ᱠᱮ ᱢᱟᱫᱷᱭᱚᱢ ᱛᱮᱜᱮ ᱱᱚᱣᱟ ᱵᱟᱲᱟᱭ ᱧᱟᱢ ᱠᱟᱱᱟ ᱠᱤ ᱜᱚᱜᱚ ᱛᱟᱠᱚ ᱠᱚ ᱞᱟᱹᱭ ᱮᱫᱟ ᱠᱤ 2 ᱢᱟᱹᱦᱱᱟᱹ ᱨᱮᱱᱟᱜ ᱯᱚᱭᱥᱟ ᱜᱮᱞᱮ ᱧᱟᱢ ᱠᱟᱜᱼᱟ, ᱢᱚᱛᱞᱚᱵ ᱡᱟᱦᱟᱸ ᱮᱯᱨᱤᱞ ᱟᱨ ᱢᱮ ᱨᱮᱱᱟᱜ ᱯᱚᱭᱥᱟ ᱞᱮ ᱧᱟᱢ ᱠᱟᱜᱼᱟ᱾ ᱞᱮᱠᱤᱱ ᱱᱤᱛᱚᱜ ᱡᱟᱦᱟᱸ ᱡᱩᱱ, ᱡᱩᱞᱟᱭ, ᱟᱜᱚᱥᱴ, ᱱᱤᱛᱚᱜ ᱫᱚ ᱢᱟᱹᱭᱭᱟ ᱥᱚᱢᱢᱟᱱ ᱭᱳᱡᱽᱱᱟ ᱨᱮ ᱯᱷᱟᱱᱰ ᱨᱮᱭᱟᱜ ᱠᱟᱹᱢᱤ ᱫᱚ ᱵᱟᱹᱱᱩᱜᱼᱟ᱾ ᱯᱷᱟᱱᱰ ᱱᱤᱛᱚᱜ ᱫᱚ ᱦᱮᱡ ᱪᱩᱠᱟᱹᱣ ᱠᱟᱱᱟ, ᱢᱟᱹᱭᱭᱟ ᱥᱚᱢᱢᱟᱱ ᱭᱳᱡᱽᱱᱟ ᱨᱮᱱᱟᱜ ᱡᱟᱦᱟᱸ ᱯᱷᱟᱱᱰ ᱢᱮᱱᱟᱜᱼᱟ, ᱱᱚᱣᱟ ᱨᱮ ᱯᱚᱭᱥᱟ ᱦᱮᱡ ᱪᱩᱠᱟᱹᱣ ᱠᱟᱱᱟ᱾ ᱫᱮᱨᱤᱜ ᱠᱟᱱᱟ ᱥᱤᱨᱯ ᱱᱚᱣᱟ ᱠᱷᱟᱹᱛᱤᱨ ᱛᱮ, ᱪᱮᱫᱟᱜ ᱥᱮ ᱡᱤᱞᱟ ᱨᱮ ᱥᱚᱛᱭᱟᱯᱚᱱ ᱵᱟᱝ ᱦᱩᱭ ᱠᱟᱱᱟ᱾ ᱟᱯᱮ ᱟᱯᱮ ᱢᱟ ᱥᱟᱛᱭᱟᱯᱚᱱ, ᱵᱷᱳᱣᱛᱤᱠ ᱥᱟᱛᱭᱟᱯᱚᱱ ᱠᱮᱫᱟ ᱯᱮ, ᱡᱟᱦᱟᱸ ᱛᱤᱱᱟᱹᱜ ᱰᱚᱠᱩᱢᱮᱱᱴᱥ ᱛᱟᱞᱟ ᱡᱟᱢᱟ ᱠᱮᱫᱟ ᱯᱮ, ᱞᱮᱠᱤᱱ ᱚᱱᱟ ᱡᱤᱞᱟ ᱨᱮ ᱰᱤᱥᱤ ᱡᱟᱦᱟᱸᱭ ᱢᱮᱱᱟᱭᱟ, ᱩᱱᱤ ᱚᱱᱟ ᱥᱟᱛᱭᱟᱯᱤᱛᱟ, ᱚᱱᱟ ᱯᱷᱤᱨ ᱛᱮ ᱪᱮᱠᱟᱭ, ᱟᱨ ᱚᱱᱟ ᱪᱮᱠ ᱨᱮ ᱟᱜᱟᱨ ᱟᱯᱮ ᱥᱟᱹᱦᱤ ᱧᱟᱢ ᱠᱮᱜᱼᱟ ᱯᱮ, ᱢᱮᱱᱠᱷᱟᱱ ᱚᱱᱟ ᱞᱤᱥᱴ ᱞᱟᱦᱟ ᱥᱮᱫ ᱮ ᱵᱟᱲᱦᱟᱣᱟ, ᱟᱨ ᱞᱟᱦᱟ ᱥᱮᱫ ᱚᱱᱟ ᱞᱤᱥᱴ ᱵᱟᱲᱦᱟᱣ ᱮᱱᱟ, ᱢᱮᱱᱠᱷᱟᱱ ᱢᱟᱹᱭᱭᱟᱹ ᱥᱟᱢᱟᱱ ᱭᱳᱡᱽᱱᱟ ᱨᱮᱱᱟᱜ ᱯᱚᱭᱥᱟ ᱟᱯᱮᱭᱟᱜ ᱮᱠᱟᱣᱩᱱᱴ ᱨᱮ ᱰᱟᱭᱨᱮᱠᱴ 5000 ᱠᱟᱛᱮ ᱦᱤᱡᱩᱜᱼᱟ᱾ ᱟᱨ ᱯᱨᱚᱛᱮᱠ ᱢᱟᱹᱦᱤᱱᱟ ᱱᱤᱛᱚᱜ ᱫᱚ ᱦᱤᱡᱩᱜ ᱛᱮᱜᱮ ᱛᱟᱦᱮᱱᱟ, ᱱᱤᱛᱚᱜ ᱫᱚ ᱤᱱᱛᱮᱡᱟᱨ ᱨᱮᱱᱟᱜ ᱠᱳᱭ ᱵᱟᱛ ᱵᱟᱹᱱᱩᱜᱼᱟ᱾ ᱪᱮᱫᱟᱜ ᱥᱮ ᱱᱤᱛᱚᱜ ᱢᱟᱹᱭᱭᱟᱹ ᱥᱟᱢᱟᱱ ᱭᱳᱡᱽᱱᱟ ᱨᱮ ᱟᱭᱢᱟ ᱯᱷᱟᱱᱰ ᱦᱮᱡ ᱪᱩᱠᱟᱹᱣ ᱠᱟᱱᱟ, ᱡᱟᱦᱟᱸ ᱫᱚ ᱛᱤᱱᱟᱹᱜ ᱜᱚᱜᱚ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱩᱱᱠᱩᱣᱟᱜ ᱮᱠᱟᱣᱩᱱᱴ ᱞᱟᱹᱜᱤᱫ ᱛᱮ, ᱩᱱᱠᱩᱣᱟᱜ ᱡᱟᱦᱟᱸ ᱛᱤᱱᱟᱹᱜ ᱮᱠᱟᱣᱩᱱᱴ ᱢᱮᱱᱟᱜᱼᱟ, ᱚᱱᱟ ᱦᱤᱥᱟᱹᱵ ᱛᱮ ᱱᱤᱛᱚᱜ ᱫᱚ ᱡᱚᱛᱚ ᱡᱤᱞᱟ ᱨᱮ ᱞᱟᱜᱽᱵᱷᱟᱜᱽ ᱯᱷᱟᱱᱰ ᱦᱮᱡ ᱪᱩᱠᱟᱹᱣ ᱠᱟᱱᱟ᱾ ᱟᱨ ᱯᱚᱭᱥᱟ ᱧᱟᱢᱚᱜ ᱨᱮ ᱱᱤᱛᱚᱜ ᱫᱚ ᱵᱟᱝ ᱫᱮᱨᱤ, ᱱᱤᱛᱚᱜ ᱡᱮ ᱫᱮᱨᱤ ᱠᱟᱱᱟ, ᱱᱚᱣᱟ ᱫᱚ ᱥᱤᱨᱯ ᱚᱨ ᱥᱤᱨᱯ ᱵᱷᱳᱣᱛᱤᱠ ᱥᱟᱛᱭᱟᱯᱚᱱ ᱠᱤ ᱣᱟᱡᱟ ᱛᱮ ᱫᱮᱨᱤ ᱠᱟᱱᱟ᱾ ᱟᱨ ᱱᱚᱣᱟ ᱵᱷᱳᱣᱛᱤᱠ ᱥᱟᱛᱭᱟᱯᱚᱱ ᱢᱟ ᱠᱞᱤᱭᱟᱨ ᱪᱩᱠᱟᱹᱣ ᱠᱟᱱᱟ, ᱱᱤᱛᱚᱜ ᱫᱚ ᱥᱤᱨᱯ ᱯᱚᱭᱥᱟ ᱨᱮᱱᱟᱜ ᱴᱟᱭᱤᱢ ᱠᱟᱱᱟ᱾ ᱟᱨ ᱱᱤᱛᱚᱜ ᱱᱚᱣᱟ ᱵᱚᱦᱚᱛ ᱡᱚᱞᱫᱤ ᱟᱯᱮ ᱯᱚᱭᱥᱟ ᱯᱮ ᱧᱟᱢ ᱛᱟᱵᱚᱱᱟ᱾ ᱛᱚ ᱟᱜᱟᱨ ᱟᱯᱮ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞ ᱠᱟᱫᱟ ᱟᱨ ᱟᱯᱮᱭᱟᱜ ᱡᱟᱦᱟᱸ ᱞᱮᱠᱟᱱᱟᱜ ᱢᱤᱥᱴᱮᱠ ᱢᱮᱱᱟᱜ ᱠᱷᱟᱱ, ᱞᱟᱦᱟ ᱯᱮ ᱧᱟᱢᱮᱫ ᱛᱟᱦᱮᱱ, ᱱᱤᱛ ᱵᱟᱯᱮ ᱧᱟᱢ ᱮᱫᱟ, ᱢᱮᱱᱠᱷᱟᱱ ᱠᱚᱢᱮᱱᱴ ᱨᱮ ᱡᱟᱹᱨᱩᱲ ᱞᱟᱹᱭ ᱛᱟᱵᱚᱱ ᱯᱮ᱾ ᱤᱧ ᱟᱯᱮ ᱦᱟᱨ ᱥᱚᱢᱵᱷᱚᱵ ᱦᱮᱞᱯ ᱨᱮᱱᱟᱜ ᱤᱧ ᱠᱳᱥᱤᱥᱟ, ᱯᱨᱚᱭᱟᱥᱟᱹᱧ ᱠᱤ ᱟᱯᱮ ᱪᱮᱫ ᱞᱮᱠᱟᱛᱮ ᱢᱟᱹᱭᱭᱟᱹ ᱥᱟᱢᱟᱱ ᱭᱳᱡᱽᱱᱟ ᱨᱮᱱᱟᱜ ᱯᱚᱭᱥᱟ ᱯᱮ ᱧᱟᱢ ᱫᱟᱲᱮᱭᱟᱜᱼᱟ᱾ ᱟᱨ ᱤᱧ ᱡᱚᱛᱚ ᱪᱤᱡᱽ ᱤᱧ ᱞᱟᱹᱭ ᱫᱟᱲᱮᱭᱟᱯᱮᱭᱟ ᱠᱤ ᱟᱯᱮ ᱪᱮᱫ ᱞᱮᱠᱟᱛᱮ ᱯᱮ ᱧᱟᱢ ᱫᱟᱲᱮᱭᱟᱜᱼᱟ, ᱚᱠᱟᱨᱮ ᱪᱟᱞᱟᱣ ᱠᱟᱛᱮ ᱯᱷᱚᱨᱢ ᱯᱮ ᱯᱮᱨᱮᱡᱟ, ᱚᱠᱟᱨᱮ ᱜᱟᱹᱞᱛᱤ ᱠᱟᱱᱟ, ᱟᱜᱟᱨ ᱡᱟᱦᱟᱸ ᱨᱟᱥᱚᱱ ᱠᱟᱨᱰ, ᱡᱟᱦᱟᱸ ᱟᱫᱷᱟᱨ ᱠᱟᱨᱰ, ᱡᱟᱦᱟᱸ ᱵᱷᱳᱴᱟᱨ ᱠᱟᱨᱰ ᱨᱮ ᱡᱟᱦᱟᱸ ᱜᱟᱹᱞᱛᱤ ᱢᱮᱱᱟᱜ ᱠᱷᱟᱱ ᱪᱮᱫ ᱞᱮᱠᱟᱛᱮ ᱵᱚᱱ ᱥᱩᱫᱷᱟᱹᱨᱟ, ᱡᱚᱛᱚᱣᱟᱜ ᱡᱟᱱᱠᱟᱨᱤ ᱤᱧᱤᱧ ᱞᱟᱹᱭ ᱟᱵᱚᱱᱟ᱾ ᱵᱟᱥ ᱥᱤᱨᱯ ᱟᱯᱮ ᱫᱚ ᱠᱚᱢᱮᱱᱴ ᱨᱮ ᱟᱯᱮᱭᱟᱜ ᱡᱟᱦᱟᱸ ᱠᱚᱥᱪᱮᱱ ᱢᱮᱱᱟᱜᱼᱟ, ᱚᱱᱟ ᱟᱯᱮ ᱫᱚ ᱞᱟᱹᱭ ᱛᱟᱵᱚᱱ ᱯᱮ᱾ ᱵᱟᱠᱤ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱤᱧ ᱛᱚᱨᱚᱯ ᱥᱮᱫ ᱠᱷᱚᱱ ᱡᱚᱦᱟᱨ᱾